ᱟᱢᱤᱧ ᱞᱟᱹᱭᱟᱢ ᱠᱟᱱᱟ, ᱟᱢ ᱛᱤᱱ ᱡᱚᱦᱚᱜ ᱜᱩᱞᱤᱢ ᱥᱟᱵᱟ, ᱩᱱ ᱡᱚᱦᱚᱜ ᱚᱠᱚᱭ ᱵᱚᱞᱮ ᱛᱷᱤᱭᱟᱹᱭᱟ, ᱩᱱᱤ ᱫᱚ ᱟᱞᱚᱢ ᱠᱚᱭᱚᱜ ᱮᱭᱟ᱾ ᱠᱮᱵᱚᱞ ᱟᱢᱟᱜ ᱯᱷᱳᱠᱟᱥ ᱫᱚ ᱛᱟᱦᱮᱸ ᱫᱚᱨᱠᱟᱨ ᱵᱚᱞ ᱨᱮ᱾ ᱪᱤᱠᱟᱹᱛᱮ ᱠᱳᱪ? ᱪᱤᱠᱟᱹᱛᱮ? ᱦᱳᱭ᱾ ᱟᱢ ᱡᱩᱫᱤ ᱱᱚᱡᱚᱨ ᱡᱩᱫᱤ ᱟᱡ ᱴᱷᱮᱱᱮᱢ ᱫᱚᱦᱚᱭᱟ, ᱢᱮᱱᱠᱷᱟᱱ ᱟᱡ ᱚᱸᱰᱮ ᱠᱚᱭᱚᱜ ᱠᱟᱜᱼᱟᱭ, ᱟᱢ ᱚᱸᱰᱮᱢ ᱩᱰᱩᱠ ᱪᱟᱞᱟᱜᱼᱟ, ᱟᱡ ᱱᱚᱰᱮ ᱛᱷᱤᱭᱟᱹᱭᱟ, ᱜᱚᱞᱚᱜᱼᱟ᱾ ᱚᱱᱟ ᱠᱷᱟᱹᱛᱤᱨ ᱟᱡ ᱫᱚ ᱟᱞᱚᱢ ᱠᱚᱭᱚᱜ ᱮᱭᱟ, ᱡᱟᱦᱟᱸ ᱨᱮᱜᱮ ᱠᱚᱭᱚᱜ ᱦᱚᱪᱚᱱᱟᱭ, ᱟᱢ ᱫᱚ ᱯᱷᱳᱠᱟᱥ ᱫᱚ ᱫᱤᱱ ᱥᱟᱨᱟ ᱵᱚᱞ ᱨᱮᱜᱮ ᱫᱚᱦᱚ ᱠᱟᱜ ᱛᱟᱢ᱾ ᱛᱚᱵᱮᱱᱟ ᱵᱚᱞᱮᱢ ᱥᱟᱵ ᱫᱟᱲᱮᱭᱟᱜᱼᱟ, ᱟᱨ ᱵᱟᱝᱠᱷᱟᱱ ᱴᱳᱴᱟᱞ ᱵᱟᱢ ᱥᱟᱵ ᱫᱟᱲᱮᱭᱟᱜᱼᱟ᱾ ᱵᱩᱡᱷᱟᱹᱣ ᱠᱮᱜᱼᱟ? ᱴᱷᱤᱠ ᱜᱮᱭᱟ, ᱟᱫᱚ ᱱᱤᱛᱚᱜ ᱯᱨᱮᱠᱴᱤᱥ ᱵᱚᱱ ᱮᱛᱚᱦᱚᱵ ᱞᱮᱜᱮ ᱱᱟᱦᱟᱜ, ᱵᱚᱞ ᱢᱮ᱾ ᱮ ᱢᱟᱹᱭ᱾ ᱪᱮᱫ ᱵᱟ? ᱛᱮᱦᱮᱧ ᱫᱚ ᱚᱠᱟ ᱨᱮ ᱛᱟᱯᱮ ᱱᱟᱜ ᱠᱷᱮᱲᱚ ᱫᱚ? ᱛᱮᱦᱮᱧ ᱵᱟ? ᱦᱳᱭ᱾ ᱛᱮᱦᱮᱧ ᱫᱚ ᱵᱟᱹᱞᱤ ᱜᱟᱹᱰᱭᱟᱹ ᱨᱮ ᱠᱷᱮᱲᱚ ᱢᱮᱱᱟᱜ ᱛᱟᱞᱮᱭᱟ ᱵᱟ᱾ ᱵᱟᱹᱞᱤ ᱜᱟᱹᱰᱭᱟᱹ ᱨᱮ ᱵᱟ? ᱦᱳᱭ᱾ ᱮ ᱢᱟᱹᱭ, ᱠᱷᱮᱲᱚ ᱢᱟᱢ ᱪᱟᱞᱟᱜ ᱠᱟᱱᱟ, ᱯᱩᱭᱥᱟᱹ ᱯᱚᱛᱨᱚ ᱠᱚᱜᱮ ᱴᱷᱤᱠ ᱴᱷᱟᱠ ᱠᱚ ᱮᱢᱟ ᱯᱮ ᱠᱟᱱᱟ ᱥᱮ ᱵᱟᱝᱟ? ᱮ ᱵᱟ, ᱯᱩᱭᱥᱟᱹ ᱵᱟ᱾ ᱟᱫᱚ ᱢᱤᱫ ᱫᱮᱠᱷᱟ ᱞᱮ ᱫᱟᱲᱮᱜ ᱠᱟᱱᱟ, ᱩᱱ ᱡᱚᱠᱷᱚᱱ ᱜᱮ ᱯᱩᱭᱥᱟᱹ ᱠᱚ ᱟᱹᱜᱩᱭ ᱫᱚ, ᱡᱩᱫᱤ ᱵᱟᱞᱮ ᱫᱟᱲᱮᱜ ᱠᱷᱟᱱ ᱫᱚ ᱯᱩᱭᱥᱟᱹ ᱫᱚ ᱚᱠᱟ ᱨᱮᱞᱮ ᱮᱢᱟ ᱞᱮᱭᱟ ᱠᱚ? ᱯᱩᱭᱥᱟᱹ ᱫᱚ ᱚᱱᱠᱟ ᱫᱚ ᱵᱟᱠᱚ ᱮᱢᱟ ᱞᱮ ᱫᱚ᱾ ᱦᱳᱭ, ᱟᱫᱚ ᱟᱯᱮᱭᱤᱡ ᱩᱱᱤ ᱢᱮᱱᱮᱡᱚᱨ ᱜᱮ ᱛᱤᱱᱟᱹᱜ ᱯᱩᱭᱥᱟᱹ ᱠᱚ ᱪᱮᱫ ᱞᱮᱠᱟ ᱧᱟᱢᱮᱜᱼᱟ, ᱵᱟᱭ ᱧᱟᱢᱮᱜᱼᱟ, ᱛᱤᱱᱟᱹᱜ ᱟᱯᱮ ᱮᱢᱟ ᱯᱮ ᱠᱟᱱᱟᱭ, ᱚᱱᱟᱜᱮ᱾ ᱵᱟᱠᱷᱟᱱ ᱫᱤᱱ ᱱᱚᱝᱠᱟ ᱜᱮ ᱰᱟᱲᱟᱝ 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 ᱫᱟᱬᱟ ᱫᱟᱬᱟ ᱛᱮ ᱟᱯᱮᱭᱟᱜ ᱦᱚᱲᱢᱚ ᱠᱚ ᱠᱷᱟᱨᱟᱯ ᱪᱟᱵᱟᱜᱼᱟ, ᱢᱮᱱᱠᱷᱟᱱ ᱟᱫᱚ ᱯᱩᱭᱥᱟᱹ ᱯᱚᱛᱨᱚ ᱠᱚᱫᱚ ᱵᱟᱠᱚ ᱮᱢᱚᱜᱼᱟ᱾ ᱯᱩᱭᱥᱟᱹ ᱯᱚᱛᱨᱚ ᱠᱚ ᱡᱩᱫᱤ ᱴᱷᱤᱠ ᱴᱷᱟᱠ ᱠᱚ ᱮᱢᱚᱜ ᱠᱷᱟᱱ ᱪᱟᱞᱟᱜ ᱢᱮ, ᱵᱟᱠᱷᱟᱱ ᱫᱚ ᱠᱷᱮᱲᱚ ᱫᱚ ᱵᱟᱹᱜᱤ ᱢᱮ᱾ ᱮ ᱵᱟ, ᱠᱷᱮᱲᱚ ᱵᱟᱹᱜᱤ ᱠᱟᱛᱷᱟ ᱢᱤᱛᱟᱹᱧ ᱠᱟᱱᱟ᱾ ᱱᱚᱣᱟ ᱠᱷᱮᱲᱚ ᱠᱷᱟᱹᱛᱤᱨ ᱛᱮ ᱛᱤᱱᱟᱹᱜ ᱫᱤᱱ ᱠᱷᱚᱱᱤᱧ ᱯᱨᱮᱠᱴᱤᱥ ᱠᱟᱱᱟ ᱵᱟᱢ ᱵᱟᱰᱟᱭᱟ? ᱮ ᱵᱟ, ᱟᱨ ᱯᱩᱭᱥᱟᱹ ᱢᱟ ᱮᱢᱟ ᱞᱮ ᱠᱟᱱ ᱜᱮ ᱫᱚ᱾ ᱛᱮᱦᱮᱧ ᱜᱟᱯᱟ ᱜᱮᱥᱮ ᱦᱩᱰᱤᱧ ᱢᱮᱪ ᱞᱮ ᱠᱷᱮᱲᱚᱭᱮᱫ ᱛᱮ ᱠᱚᱢ ᱠᱚᱢ ᱯᱩᱭᱥᱟᱹ ᱮᱢᱟ ᱞᱮ ᱠᱟᱱᱟ᱾ ᱟᱨ ᱡᱩᱫᱤ ᱱᱟᱜ ᱢᱟᱨᱟᱝ ᱢᱮᱪ ᱞᱮ ᱠᱷᱮᱲᱚᱭᱟ ᱢᱮᱱᱠᱷᱟᱱ ᱰᱷᱮᱨ ᱧᱚᱜ ᱯᱩᱭᱥᱟᱹ ᱮᱢᱟ ᱞᱮᱭᱟ᱾ ᱮ ᱵᱤᱴᱤ, ᱦᱳᱭ, ᱢᱟᱨᱟᱝ ᱢᱮᱪ ᱯᱮ ᱠᱷᱮᱲᱚ ᱞᱮᱠᱷᱟᱱ ᱢᱟ ᱯᱩᱭᱥᱟᱹ ᱢᱟ ᱱᱟᱦᱟᱜ ᱤᱱᱠᱟᱹ ᱠᱚ ᱰᱷᱮᱨ ᱤᱫᱤᱭᱟᱯᱮ ᱜᱮᱭᱟ᱾ ᱟᱫᱚ ᱟᱢ ᱢᱟ ᱦᱩᱱᱟᱹᱝ ᱠᱩᱲᱤ ᱜᱤᱫᱽᱨᱟᱹ ᱠᱟᱱᱟᱢ, ᱟᱢ ᱢᱟ ᱠᱚᱲᱟ ᱜᱤᱫᱽᱨᱟᱹ ᱞᱮᱠᱟ ᱱᱚᱝᱠᱟ ᱵᱚᱞ ᱠᱷᱮᱞᱳ ᱫᱟᱬᱟᱱ ᱠᱚᱫᱚ ᱦᱩᱱᱟᱹᱝ ᱵᱟᱭ ᱵᱮᱥ ᱠᱟᱱᱟ᱾ ᱟᱢ ᱫᱚ ᱚᱲᱟᱜ ᱨᱮ ᱛᱟᱦᱮᱸ ᱠᱟᱛᱮ ᱫᱟᱠᱟ ᱩᱛᱩ ᱪᱚᱸᱫᱟ ᱠᱚ, ᱚᱲᱟᱜ ᱠᱩᱲᱤ ᱠᱟᱹᱢᱤ ᱠᱚᱢ ᱠᱟᱹᱢᱤ ᱠᱮᱭᱟ᱾ ᱟᱫᱚ ᱟᱢ ᱢᱟ ᱠᱚᱲᱟ ᱜᱤᱫᱽᱨᱟᱹ ᱞᱮᱠᱟ ᱵᱚᱞ ᱜᱮᱢ ᱯᱟᱸᱡᱟ ᱠᱮᱫ ᱫᱚ᱾ ᱮ ᱵᱟ, ᱟᱞᱮ ᱠᱩᱲᱤ ᱜᱤᱫᱽᱨᱟᱹ ᱫᱚ ᱪᱮᱫ ᱵᱟᱞᱮ ᱠᱷᱮᱞᱳ ᱫᱟᱲᱮᱭᱟᱜᱼᱟ ᱥᱮ? ᱟᱨ ᱟᱞᱮ ᱠᱩᱲᱤ ᱜᱤᱫᱽᱨᱟᱹ ᱫᱚ ᱠᱷᱮᱞᱳ ᱨᱮᱱᱟᱜ ᱢᱚᱱᱮ ᱵᱟᱹᱱᱩᱜ ᱛᱟᱞᱮᱭᱟ ᱥᱮ? ᱮ ᱵᱟ, ᱟᱵᱚ ᱢᱟ ᱱᱚᱜᱼᱚ ᱱᱚᱝᱠᱟ ᱯᱟᱨᱟ ᱟᱵᱚ ᱥᱟᱱᱛᱟᱲ ᱢᱟ, ᱟᱞᱮ ᱡᱩᱫᱤ ᱠᱷᱮᱞᱳ ᱞᱮ ᱜᱟᱱ ᱤᱫᱤ ᱠᱷᱟᱱ ᱫᱚ, ᱟᱫᱚ ᱟᱯᱮ ᱫᱚᱯᱮ ᱢᱟᱱᱟ ᱞᱮᱭᱟ᱾ ᱟᱢ ᱪᱮᱫ ᱞᱮᱠᱟ ᱢᱟᱱᱟ ᱠᱤᱫᱤᱧᱟ ᱤᱧ, ᱡᱷᱚᱛᱚ ᱟᱯᱟᱛ ᱜᱮ ᱡᱩᱫᱤ ᱱᱚᱝᱠᱟ ᱠᱩᱲᱤ ᱜᱤᱫᱽᱨᱟᱹ ᱯᱮ ᱢᱟᱱᱟ ᱠᱚᱣᱟ, ᱢᱮᱱᱠᱷᱟᱱ ᱫᱚ ᱟᱞᱮ ᱫᱚ ᱪᱤᱠᱟᱹ ᱛᱮᱞᱮ ᱠᱷᱮᱞᱳ ᱫᱟᱲᱮᱭᱟᱜᱼᱟ, ᱞᱟᱹᱭ ᱢᱮ ᱢᱟᱥᱮ ᱵᱟ? ᱟᱨ ᱮᱴᱟᱜ ᱡᱟᱹᱛᱤ ᱨᱮᱱ ᱠᱩᱲᱤ ᱧᱮᱞ ᱠᱚᱢᱮ ᱥᱮ ᱵᱟ, ᱜᱚᱴᱟ ᱱᱮᱥᱱᱟᱞ ᱨᱮᱠᱚ ᱠᱷᱮᱞᱳ ᱠᱟᱱᱟ, ᱢᱟᱨᱟᱝ ᱢᱟᱨᱟᱝ ᱟᱜ ᱨᱮᱠᱚ ᱠᱷᱮᱞᱳ ᱠᱟᱱᱟ, ᱠᱚᱵᱟᱰᱤ ᱦᱚᱸᱠᱚ ᱠᱷᱮᱞᱳ ᱠᱟᱱᱟ, ᱦᱟᱱᱮ ᱵᱚᱞ ᱥᱟᱵ ᱠᱟᱛᱮ ᱫᱟᱹᱲ ᱚᱱᱟ ᱦᱚᱸᱠᱚ ᱠᱷᱮᱞᱳ ᱠᱟᱱᱟ, ᱡᱚᱛᱚᱣᱟᱜ ᱠᱚ ᱠᱷᱮᱞᱳ ᱠᱟᱱᱟ᱾ ᱫᱮᱠᱷᱤ ᱟᱞᱮ ᱫᱚ ᱱᱚᱜᱼᱚ ᱱᱟ ᱵᱚᱞ ᱠᱷᱮᱞᱳᱧ ᱪᱟᱞᱟᱜ ᱠᱟᱱᱟ, ᱤᱱᱟᱹᱜᱮ ᱢᱟᱱᱟᱧ ᱠᱟᱱᱟ, ᱛᱮᱦᱮᱧ ᱜᱟᱯᱟ ᱠᱷᱚᱱ ᱵᱟᱢ ᱢᱟᱱᱟᱭᱤᱧᱟ, ᱛᱚᱵᱮ ᱥᱮ ᱢᱟᱲᱟᱝ ᱥᱮᱱ ᱫᱚᱧ ᱪᱟᱞᱟᱜᱼᱟ, ᱢᱟᱲᱟᱝ ᱥᱮᱱ ᱫᱚ ᱱᱮᱥᱱᱟᱞ ᱨᱮᱫᱚᱧ ᱠᱷᱮᱞᱳᱭᱟ᱾ ᱦᱳᱭ ᱛᱚᱵᱮ ᱢᱟᱹᱭ, ᱞᱟᱹᱭᱮᱫ ᱠᱷᱟᱱ ᱫᱚ, ᱩᱰᱩᱠᱮᱱ ᱛᱟᱯᱮᱭᱟ ᱠᱚ ᱪᱮᱛᱟᱱ ᱱᱟᱦᱟᱜ, ᱛᱚ ᱪᱟᱞᱟᱣ ᱦᱚᱫᱚᱜ ᱢᱮ᱾ ᱦᱳᱭ ᱛᱚᱵᱮ ᱵᱮᱱ ᱪᱟᱞᱟᱜ ᱠᱟᱱᱟ, ᱱᱚᱝᱠᱟ ᱫᱟᱠᱟ ᱠᱚ ᱡᱚᱢ ᱛᱮ ᱡᱟᱹᱯᱤᱫᱚᱜᱼᱟ, ᱤᱧ ᱫᱚ ᱦᱤᱡᱩᱜ ᱤᱧ ᱞᱮᱴᱚᱜᱼᱟ ᱱᱟᱦᱟᱜ᱾ ᱱᱩᱭ ᱠᱩᱲᱤ ᱜᱤᱫᱽᱨᱟᱹ ᱪᱮᱫ ᱮᱢ ᱢᱮᱛᱟᱭᱟ? ᱢᱚᱱᱮ ᱠᱟᱜᱼᱟ ᱠᱷᱮᱲᱚᱭᱟ, ᱠᱷᱮᱲᱚ ᱦᱚᱪᱚᱱᱚᱜᱼᱟ, ᱟᱫᱚ ᱪᱮᱫ? ᱦᱳᱭ, ᱟᱫᱚ ᱦᱚᱲ ᱢᱟ ᱫᱩᱱᱤᱭᱟᱹ ᱠᱟᱛᱷᱟ ᱠᱚ ᱨᱚᱲᱟ, ᱢᱮᱱᱟ ᱠᱚ ᱵᱟᱝ ᱩᱱᱤ ᱠᱩᱲᱤ ᱜᱤᱫᱽᱨᱟᱹ ᱫᱚ ᱠᱚᱲᱟ ᱞᱮᱠᱟᱭ ᱫᱟᱬᱟᱱ ᱠᱟᱱᱟ, ᱫᱤᱱ ᱦᱤᱞᱳᱜ ᱪᱟᱞᱟᱜ ᱠᱟᱱᱟ ᱚᱠᱟ ᱠᱚ ᱥᱮᱫ ᱪᱚ, ᱟᱨᱦᱚᱸ ᱟᱹᱭᱩᱵ ᱠᱷᱟᱱᱮ ᱨᱩᱣᱟᱹᱲ ᱦᱤᱡᱩᱜ ᱠᱟᱱᱟ᱾ ᱟᱫᱚ ᱮᱱᱛᱮ ᱠᱷᱮᱲᱚ ᱜᱮ ᱪᱟᱞᱟᱜ ᱠᱟᱱ ᱫᱚ᱾ ᱦᱳᱭ ᱢᱟᱹᱭ ᱫᱩ, ᱠᱷᱮᱲᱚ ᱜᱮ ᱵᱮᱥ ᱛᱮ ᱠᱷᱮᱲᱚ ᱢᱮ, ᱢᱤᱫ ᱫᱤᱱ ᱦᱤᱞᱳᱜ ᱯᱟᱞᱮ ᱢᱟᱨᱟᱝ ᱧᱚᱜ ᱧᱩᱛᱩᱢᱮᱢ ᱫᱚᱦᱚᱭ ᱛᱤᱧᱟ ᱱᱟᱦᱟᱜ᱾ ᱢᱟᱥᱮ, ᱱᱩᱠᱩ ᱪᱮᱫ ᱮᱢ ᱢᱮᱛᱟ ᱠᱚᱣᱟ? ᱦᱮᱱᱟᱝ ᱨᱮ ᱯᱷᱳᱱ ᱠᱟᱛᱮ ᱞᱟᱹᱭ ᱠᱟᱜ ᱠᱚᱣᱟ ᱡᱮ ᱞᱚᱜᱚᱱ ᱧᱚᱜ ᱦᱤᱡᱩᱜ ᱯᱮ, ᱢᱮᱱᱠᱷᱟᱱ ᱱᱤᱛ ᱫᱷᱟᱹᱵᱤᱡ ᱚᱠᱚᱭᱟᱜ ᱨᱮᱦᱚᱸ ᱫᱮᱠᱷᱟ ᱫᱚᱨᱥᱚᱱ ᱜᱮ ᱵᱟᱹᱱᱩᱜ ᱫᱚ᱾ ᱦᱟᱹᱱᱤ ᱜᱟᱹᱰᱤ ᱵᱟᱞᱟᱧ ᱯᱷᱳᱱ ᱠᱟᱣᱫᱮᱭᱟ, ᱩᱱᱤ ᱦᱤᱡᱩᱜ ᱠᱟᱱᱟᱭ, ᱟᱨᱦᱚᱸ ᱦᱟᱸᱰᱮ ᱠᱷᱚᱱ ᱠᱚ ᱯᱷᱳᱱᱟᱹᱧ ᱠᱟᱱᱟ, ᱢᱤᱛᱟᱹᱧ ᱠᱟᱱᱟ ᱠᱚ ᱞᱚᱜᱚᱱ ᱦᱤᱡᱩᱜ ᱯᱮ᱾ ᱭᱟ, ᱟᱨ ᱟᱞᱮᱭᱟᱜ ᱜᱮ ᱢᱮᱱᱟᱜ ᱫᱚ ᱥᱮᱠᱮᱱᱰ ᱜᱨᱟᱣᱩᱱᱰ ᱠᱷᱮᱲᱚ, ᱟᱨ ᱱᱩᱠᱩ ᱱᱤᱛ ᱦᱚᱸ ᱵᱟᱠᱚ ᱦᱤᱡᱩᱜ ᱠᱟᱱᱟ᱾ ᱤᱧ ᱢᱤᱫᱴᱟᱝ ᱠᱟᱛᱷᱟ ᱵᱟᱹᱧ ᱵᱩᱡᱷᱟᱹᱣ ᱫᱟᱲᱮᱭᱟᱜ ᱠᱟᱱᱟ, ᱪᱮᱫᱟᱜ ᱵᱟᱠᱚ ᱦᱤᱡᱩᱜ ᱠᱟᱱᱟ? ᱥᱮ ᱠᱷᱮᱲᱚ ᱨᱮᱱᱟᱜ ᱢᱚᱱᱮ ᱵᱟᱹᱱᱩᱜ ᱛᱟᱠᱚᱣᱟ? ᱵᱟᱝᱟ, ᱢᱚᱱᱮ ᱢᱮᱱᱟᱜ ᱛᱟᱠᱚᱣᱟ᱾ ᱢᱚᱱᱮ ᱡᱩᱫᱤ ᱵᱟᱝ ᱛᱟᱦᱮᱸ ᱠᱚᱜ ᱛᱟᱠᱚᱣᱟ, ᱮᱱᱠᱷᱟᱱ ᱯᱞᱟᱥᱴᱤᱠ ᱫᱤᱭᱮ ᱪᱮᱫᱟᱜ ᱠᱚ ᱦᱮᱡ ᱠᱚᱜᱼᱟ? ᱵᱟᱝ, ᱵᱟᱝ, ᱢᱚᱱᱮ ᱢᱮᱱᱟᱜ ᱜᱮ ᱛᱟᱠᱚᱣᱟ᱾ ᱟᱨ ᱯᱟᱹᱛᱭᱟᱹᱣ ᱢᱮᱱᱟᱜ ᱛᱤᱧᱟ ᱩᱱᱠᱩ ᱪᱚᱴ ᱨᱮ᱾ ᱦᱤᱡᱩᱜ ᱠᱟᱱ ᱜᱮᱭᱟ ᱠᱚ ᱱᱟᱦᱟᱜ ᱯᱟᱞᱮ᱾ ᱦᱟᱯᱮ ᱡᱟᱦᱟᱸ ᱜᱤᱧ ᱯᱷᱳᱱ ᱟᱠᱚ ᱜᱮ᱾ ᱮ ᱪᱩᱢᱠᱤ, ᱟᱢ ᱢᱟᱢ ᱦᱮᱡ ᱮᱱᱟ, ᱟᱨ ᱵᱟᱫ ᱵᱟᱹᱠᱤ ᱠᱚ ᱚᱠᱟᱭᱮᱱᱟ? ᱦᱟᱹᱱᱠᱩ ᱛᱩᱨᱥᱤ ᱠᱚ, ᱥᱩᱢᱤ ᱠᱚ, ᱵᱚᱨᱥᱟ ᱠᱚ ᱚᱠᱟᱭᱮᱱᱟ ᱠᱚ? ᱮ ᱥᱟᱨ, ᱩᱱᱠᱩ ᱫᱚᱠᱚ ᱞᱟᱹᱭ ᱠᱮᱫ ᱫᱚ ᱦᱟᱸᱰᱮ ᱠᱚ ᱚᱰᱚᱠ ᱦᱟᱛᱟᱲ ᱟᱠᱟᱱᱟ᱾ ᱚᱰᱚᱠ ᱦᱟᱛᱟᱲ ᱟᱠᱟᱱᱟ ᱠᱚ? ᱦᱳᱭ᱾ ᱚᱠᱟ ᱨᱮᱠᱚ ᱚᱰᱚᱠ ᱦᱟᱛᱟᱲ ᱮᱱᱟ? ᱩᱱᱠᱩ ᱢᱟ ᱯᱷᱳᱱ ᱠᱟᱛᱮ ᱨᱚᱯᱚᱲᱮᱱ ᱫᱚ ᱡᱮ ᱱᱚᱰᱮ ᱠᱚ ᱦᱤᱡᱩᱜᱼᱟ, ᱱᱚᱰᱮ ᱠᱷᱚᱱ ᱟᱫᱚ ᱵᱚᱱ ᱪᱟᱞᱟᱜᱼᱟ ᱥᱤᱫᱷᱟᱹ ᱠᱷᱮᱲᱚ᱾ ᱤᱧ ᱢᱟᱠᱚ ᱞᱟᱹᱭᱮᱫ ᱛᱤᱧᱟ ᱦᱟᱸᱰᱮ ᱠᱚ ᱩᱰᱩᱠᱚᱜ ᱠᱟᱱᱟ᱾ ᱚᱠᱟᱨᱮ, ᱦᱟᱸᱰᱮ ᱪᱷᱚᱠᱚ ᱨᱮ? ᱦᱳᱭ᱾ ᱢᱟᱥᱮ, ᱢᱟᱥᱮ, ᱱᱩᱠᱩ ᱠᱩᱲᱤ ᱦᱚᱸ ᱪᱮᱫ ᱮᱢ ᱞᱟᱹᱭ ᱟᱠᱚᱣᱟ? ᱤᱧ ᱢᱤᱫ ᱨᱚᱠᱚᱢ ᱠᱚ ᱞᱟᱹᱭ ᱟᱹᱫᱤᱧᱟ, ᱟᱢ ᱟᱨ ᱢᱤᱫ ᱨᱚᱠᱚᱢ ᱠᱚ ᱞᱟᱹᱭ ᱠᱟᱜ ᱢᱮᱭᱟ᱾ ᱟᱫᱚ ᱱᱚᱰᱮ ᱦᱮᱡ ᱠᱟᱛᱮ ᱫᱚ ᱪᱮᱫ ᱠᱚ ᱪᱤᱠᱟᱹᱭᱟ ᱥᱟᱨ? ᱞᱟᱹᱭ ᱟᱠᱚ ᱚᱸᱰᱮ ᱠᱚ ᱪᱟᱞᱟᱣ ᱦᱟᱛᱟᱲᱚᱜ ᱠᱟᱱᱟ ᱪᱷᱚᱠᱚ ᱟᱫᱚ᱾ ᱚ, ᱪᱷᱚᱠᱚ ᱵᱟ? ᱦᱳᱭ᱾ ᱵᱟᱝᱟ, ᱟᱢ ᱫᱚ ᱵᱟᱢ ᱵᱟᱲᱟᱭ ᱜᱚᱫ ᱟᱠᱟᱜᱼᱟ᱾ ᱚᱱᱠᱟ ᱦᱤᱨᱤᱡ ᱯᱟᱹᱥᱤᱨ ᱫᱚ ᱵᱟᱠᱚ ᱪᱟᱞᱟᱜᱼᱟ᱾ ᱢᱤᱫ ᱴᱷᱮᱱ ᱯᱨᱚᱛᱷᱚᱢ ᱠᱚ ᱦᱮᱡ ᱡᱟᱣᱨᱟᱜᱼᱟ, ᱤᱱᱟᱹ ᱯᱚᱨᱮ ᱢᱤᱫ ᱴᱷᱮᱱ ᱠᱷᱚᱱ ᱥᱤᱫᱷᱟᱹ ᱠᱚ ᱩᱰᱩᱠ ᱪᱟᱞᱟᱜᱼᱟ᱾ ᱤᱱᱟᱹ ᱠᱷᱟᱱ ᱫᱚ ᱵᱟᱢ ᱚᱥᱩᱵᱷᱚᱜᱼᱟ, ᱥᱩᱵᱷᱚ ᱠᱟᱛᱮᱢ ᱩᱰᱩᱠ ᱪᱟᱞᱟᱜᱼᱟ ᱟᱨ ᱢᱮᱪ ᱫᱚ ᱫᱟᱲᱮ ᱠᱟᱛᱮᱢ ᱦᱤᱡᱩᱜᱼᱟ᱾ ᱮ ᱥᱟᱨ, ᱟᱫᱚ ᱩᱱᱫᱤᱱ ᱦᱚᱸ ᱫᱤᱱ ᱜᱮᱵᱚᱱ ᱩᱰᱩᱠ ᱪᱟᱞᱟᱣ ᱠᱟᱱᱟ ᱱᱚᱰᱮ ᱠᱷᱚᱱ, ᱟᱫᱚ ᱠᱚ ᱞᱟᱹᱭᱟ ᱛᱮᱦᱮᱧ ᱫᱚ ᱚᱸᱰᱮ ᱠᱚ ᱩᱰᱩᱠ ᱦᱟᱛᱟᱲᱚᱜᱼᱟ, ᱤᱧᱤᱧ ᱦᱮᱡ ᱮᱱ ᱫᱚ, ᱪᱚᱞᱚ ᱟᱞᱟᱝ ᱥᱩᱵᱷᱚ ᱠᱟᱛᱮ ᱞᱟᱝ ᱪᱟᱞᱟᱜᱼᱟ ᱟᱫᱚ᱾ ᱚ ᱦᱚᱸ, ᱥᱩᱵᱷᱚ ᱠᱟᱛᱮ ᱞᱟᱝ ᱪᱟᱞᱟᱜᱼᱟ ᱵᱟ? ᱦᱳᱭ᱾ ᱴᱷᱤᱠ ᱜᱮᱭᱟ, ᱴᱷᱤᱠ ᱜᱮᱭᱟ, ᱪᱚᱞᱚ ᱛᱚᱵᱮ ᱞᱟᱝ ᱪᱟᱞᱟᱣ ᱞᱮᱱ ᱜᱮ, ᱪᱚ, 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 ᱦᱟᱯᱮ ᱵᱮᱜᱽ ᱤᱧ ᱟᱹᱜᱩᱭ ᱞᱮᱛᱤᱧ ᱜᱮ᱾ ᱞᱚᱜᱚᱱ ᱟᱹᱜᱩᱭ ᱛᱟᱵᱚᱱ᱾ इसी के साथ यहाँ पर सुनहरे आगाज कर चुके हैं मैच ऑफिशियल मंगल साहब नॉर्थ की तरफ से और लेफ्ट आउट की दिशा में यहाँ पर, लेकिन सामने भी यहाँ पर रतन एफसी के खिलाड़ी। इसके बीच में पहुंच सकते हैं निकला बाहर। थ्रो इन करने के लिए नंबर 3 नंबर 6 सामने से बॉल ड्रिबल करने की कोशिश। रतन एफसी के खिलाड़ी नजर डालते हुए साथी खिलाड़ी पर हल्का सा पास, लेकिन यहाँ पर टाइमिंग करते हुए इस पॉइंट में ᱟᱹᱰᱤ ᱪᱚᱨᱚᱠ, ᱠᱤᱱᱛᱩ ᱱᱤᱭᱟᱹ ᱞᱟᱦᱟ ᱨᱮ ᱠᱷᱚᱲᱚᱜᱽᱯᱩᱨ ᱮᱯᱷᱥᱤ ᱯᱟᱦᱴᱟ ᱥᱮᱱ ᱠᱷᱚᱱ 11 ᱱᱚᱢᱵᱚᱨ ᱡᱟᱹᱨᱥᱤ ᱦᱚᱨᱚᱜ ᱟᱠᱟᱱ ᱠᱩᱲᱤ ᱜᱤᱫᱽᱨᱟᱹ ᱱᱤᱭᱟᱹ ᱦᱳᱭ᱾ ᱠᱤᱱᱛᱩ ᱱᱤᱭᱟᱹ ᱞᱟᱦᱟ ᱨᱮ ᱡᱟᱦᱟᱸ ᱪᱷᱩᱴᱩ ᱠᱚᱨᱮ ᱜᱚᱢᱠᱮ ᱢᱮᱱᱟᱜ ᱟᱵᱚ ᱥᱟᱛ ᱱᱚᱢᱵᱚᱨ ᱪᱩᱨᱠᱤ ᱦᱤᱯᱤᱲ ᱠᱟᱜ ᱢᱮᱱᱫᱚ ᱥᱟᱢᱱᱮ ᱵᱚᱞ ᱞᱟᱦᱟ ᱨᱮᱜᱮ ᱯᱟᱨᱚᱢ ᱨᱮ ᱠᱩᱨᱩᱢᱩᱴᱩ ᱯᱟᱭ ᱥᱟᱢᱱᱟ ᱨᱮ ᱢᱮᱱᱟᱜ ᱠᱤᱱᱟ᱾ ᱥᱮ ᱢᱟᱨᱯᱷᱚᱛ ᱠᱷᱚᱱ ᱫᱚ ᱱᱤᱛᱚᱜ ᱠᱚ ᱦᱮᱡ ᱟᱠᱟᱱᱟ ᱫᱷᱟᱹᱨᱛᱤ ᱯᱩᱨᱤ ᱛᱮ᱾ ᱰᱤᱯᱷᱮᱱᱰᱟᱨ ᱥᱣᱟᱜᱚᱛ ᱧᱮᱞ ᱦᱩᱭᱩᱜᱼᱟ ᱥᱟᱶᱛᱮ ᱵᱤᱫᱽᱨᱟᱡᱽ ᱠᱷᱮᱞᱳᱰᱤᱭᱟᱹ ᱴᱷᱮᱱ ᱵᱚᱞ ᱛᱟᱞᱟ ᱢᱟᱴᱷ ᱨᱮ ᱵᱚᱞ ᱥᱟᱵ ᱨᱮ ᱚᱯᱷᱥᱟᱭᱤᱰ ᱨᱮ ᱥᱤᱠᱟᱨ ᱫᱮᱱᱤᱥ᱾ ᱤᱫᱤ ᱢᱮ, ᱤᱫᱤ ᱢᱮ, ᱤᱫᱤ ᱢᱮ᱾ ᱛᱷᱤᱨ ᱢᱮ, ᱛᱷᱤᱨ ᱢᱮ᱾ ᱨᱮᱡ ᱦᱚᱪᱚᱭᱮᱱ ᱫᱚᱭᱟ᱾ ᱴᱷᱤᱠ ᱜᱮᱭᱟ, ᱴᱷᱤᱠ ᱜᱮᱭᱟ᱾ ᱢᱚᱱᱮ ᱟᱞᱚᱢ ᱫᱩᱠᱷᱮᱭᱟ᱾ ᱨᱩᱣᱟᱹᱲ ᱢᱮ, ᱨᱩᱣᱟᱹᱲ ᱢᱮ, ᱵᱮᱴᱟ, ᱟᱢᱟᱜ ᱡᱟᱭᱜᱟ ᱛᱮ ᱨᱩᱣᱟᱹᱲ ᱦᱤᱡᱩᱜ ᱢᱮ᱾ ᱪᱚᱞᱚ, ᱪᱚᱞᱚ, ᱪᱚᱞᱚ᱾ ᱳ ᱢᱟᱭ ᱜᱚᱰ᱾ ᱢᱟᱥᱮ, ᱟᱹᱛᱠᱤᱨ ᱤᱫᱤ ᱠᱟᱛᱮ ᱪᱮᱫᱟᱜ ᱢᱟᱥᱮ ᱚᱸᱰᱮ ᱵᱚᱞ ᱮᱢ ᱟᱴᱠᱟᱣ ᱫᱚᱦᱚᱭᱟ, ᱵᱟᱢ ᱥᱚᱴ ᱩᱛᱟᱹᱨᱮᱭᱟ? Railway sport. शानदार, लेकिन यहाँ पर उनके साथ ᱛᱩᱞᱥᱤ, ᱵᱚᱞ ᱪᱟᱯᱟᱫ ᱢᱮ, ᱢᱟᱲᱟᱝ ᱪᱟᱯᱟᱫ ᱟᱭ ᱢᱮ, ᱦᱟᱹᱱᱤ ᱵᱚᱨᱥᱟ ᱪᱟᱯᱟᱫ ᱟᱭ ᱢᱮ᱾ ᱢᱟᱥᱮ, ᱴᱷᱤᱠ ᱜᱮᱭᱟ, ᱴᱷᱤᱠ ᱜᱮᱭᱟ, ᱛᱟᱭᱚᱢ ᱠᱷᱮᱞ, ᱛᱟᱭᱚᱢ ᱠᱷᱮᱞ, ᱱᱮ ᱯᱩᱡᱟᱹ ᱠᱷᱮᱞ ᱛᱟᱭᱚᱢ᱾ ᱛᱟᱭᱚᱢ, ᱦᱟᱱᱟ ᱚᱨ ᱪᱟᱯᱟᱫ ᱢᱮ, ᱵᱚᱞ ᱦᱟᱱᱟ ᱚᱨ᱾ ᱢᱟ, ᱚᱱᱮ ᱚᱱᱠᱟ ᱛᱮ ᱩᱱᱤᱭᱟᱜ ᱨᱮᱡ ᱦᱚᱪᱚᱭᱮᱱᱟ᱾ ᱴᱷᱤᱠ ᱜᱮᱭᱟ, ᱴᱷᱤᱠ ᱜᱮᱭᱟ, ᱢᱮᱱ ᱴᱩ ᱢᱮᱱ ᱜᱟᱨᱰᱮᱱ᱾ ᱵᱚᱨᱥᱟ, ᱱᱩᱭ ᱛᱩᱞᱥᱤ ᱢᱮᱱᱟᱭ ᱫᱚ, ᱱᱩᱭ ᱪᱟᱯᱟᱫ ᱟᱭ ᱢᱮ ᱞᱚᱜᱚᱱ᱾ ᱚ, ᱴᱷᱤᱠ ᱜᱮᱭᱟ, ᱛᱩᱞᱥᱤ ᱦᱟᱱᱟ ᱚᱨ ᱪᱟᱯᱟᱫ ᱢᱮ, ᱦᱟᱱᱟ ᱚᱨ᱾ ᱞᱚᱠᱥᱢᱤ᱾ ᱴᱷᱤᱠ ᱜᱮᱭᱟ, ᱠᱩᱫᱟᱹᱭ ᱯᱮ, ᱠᱩᱫᱟᱹᱭ ᱯᱮ, ᱟᱞᱚ ᱯᱮ ᱛᱤᱸᱜᱩᱱᱟ᱾ ᱦᱤᱡᱩᱜ ᱢᱮ, ᱦᱤᱡᱩᱜ ᱢᱮ, ᱦᱤᱡᱩᱜ ᱢᱮ᱾ ᱟᱹᱰᱤ ᱪᱷᱮᱢᱮᱠ ᱪᱷᱮᱢᱮᱠ ᱛᱚ ᱛᱟᱲᱟᱢ ᱠᱟᱛᱮᱢ ᱦᱤᱡᱩᱜ ᱠᱟᱱᱟ, ᱦᱮᱸ? ᱟᱯᱮ ᱫᱚ ᱡᱟᱦᱟᱱᱟᱜ ᱫᱚ ᱞᱚᱜᱚᱱ ᱫᱚ ᱵᱟᱯᱮ ᱪᱤᱠᱟᱹ ᱫᱟᱲᱮᱭᱟᱜᱼᱟ ᱵᱟᱥᱮ? ᱦᱮᱱᱟ ᱨᱮ ᱦᱤᱡᱩᱜ ᱤᱧ ᱞᱟᱹᱭ ᱠᱟᱜ ᱢᱮ, ᱪᱮᱫ ᱫᱟᱠᱟ ᱠᱚᱢ ᱪᱚᱸᱫᱟ ᱦᱚᱴᱚ ᱠᱟᱜᱼᱟ, ᱜᱤᱫᱽᱨᱟᱹ ᱠᱚ ᱡᱚᱢᱟᱜ ᱮᱢ ᱦᱚᱴᱚ ᱟᱫᱮ ᱛᱟᱢᱟ ᱥᱮ? ᱞᱮᱴ ᱟᱠᱟᱱ ᱫᱚ ᱡᱟᱶᱟᱭ ᱛᱟᱠᱚᱢ ᱡᱟᱹᱯᱤᱫ ᱦᱚᱴᱚ ᱠᱟᱫᱮᱭᱟ᱾ ᱵᱟᱝᱟ ᱠᱚ, ᱪᱮᱫ ᱤᱧ ᱞᱟᱹᱭ ᱠᱟᱱ, ᱱᱤᱛ ᱱᱟᱧ ᱵᱮᱨᱮᱫ ᱠᱟᱱᱟ᱾ ᱡᱟᱹᱯᱤᱫ ᱠᱷᱚᱱ ᱱᱤᱛ ᱱᱟ ᱵᱮᱨᱮᱫ ᱠᱟᱱᱟ, ᱱᱚᱣᱟ ᱛᱟᱞᱟ ᱛᱤᱠᱤᱱ? ᱭᱟ, ᱠᱩᱲᱤ ᱦᱚᱯᱚᱱ ᱠᱟᱱ ᱫᱚ ᱠᱚᱲᱟ ᱦᱚᱯᱚᱱ ᱞᱮᱠᱟ ᱫᱚ ᱵᱮᱲᱟ ᱵᱮᱲᱟ ᱫᱚ ᱪᱮᱫ ᱮᱢ ᱡᱟᱹᱯᱤᱫ ᱠᱟᱜ ᱠᱟᱱᱟ? ᱦᱮᱸ? ᱚ ᱦᱚ ᱦᱚ ᱦᱚ, ᱴᱷᱤᱠᱟᱹ ᱠᱮᱜᱼᱟᱹᱧ ᱪᱮᱫᱟᱜ ᱵᱮᱲᱟ ᱫᱷᱟᱹᱵᱤᱡ ᱮᱢ ᱡᱟᱹᱯᱤᱫ ᱟᱠᱟᱫ᱾ ᱦᱚᱞᱟ ᱢᱟ ᱢᱮᱪ ᱯᱮ ᱠᱷᱮᱲᱚ ᱟᱠᱟᱫ ᱫᱚ, ᱞᱟᱸᱜᱟ ᱟᱠᱟᱱᱟᱢ ᱵᱟᱥᱮ? ᱦᱚᱞᱟ ᱢᱟ ᱟᱹᱰᱤ ᱦᱟᱰᱮ ᱯᱮ ᱯᱚᱨᱤᱥᱨᱚᱢ ᱟᱠᱟᱜᱼᱟ᱾ ᱞᱟᱡᱟᱣ ᱥᱚᱨᱚᱢ ᱠᱟᱹᱴᱤᱡ ᱵᱟᱯᱮ ᱵᱩᱡᱷᱟᱹᱣᱮᱜᱼᱟ? ᱟᱯᱮ ᱫᱚ ᱯᱮ ᱵᱩᱡᱷᱟᱹᱣᱮᱜᱼᱟ ᱥᱮ ᱵᱟᱝᱟ? ᱢᱮᱱᱠᱷᱟᱱ ᱤᱧ ᱫᱚ ᱟᱹᱰᱤ ᱞᱟᱡᱟᱣ ᱥᱚᱨᱚᱢᱤᱧ ᱵᱩᱡᱷᱟᱹᱣᱮᱜᱼᱟ᱾ ᱢᱟᱥᱮ ᱭᱟ, ᱩᱱᱟᱹᱜ ᱦᱚᱲ ᱥᱟᱢᱟᱝ ᱨᱮ ᱟᱯᱮᱧ ᱦᱩᱨᱤᱭᱟᱯᱮ ᱠᱟᱱ ᱛᱟᱦᱮᱸᱫ, ᱥᱟᱦᱟᱨᱟᱧ ᱮᱢᱟᱯᱮ ᱠᱟᱱ ᱛᱟᱦᱮᱸᱫ, ᱡᱷᱚᱛᱚ ᱦᱚᱲ ᱠᱚ ᱵᱟᱰᱟᱭ ᱪᱟᱵᱟ ᱞᱮᱫ ᱟᱯᱮ ᱠᱳᱪ ᱫᱚ ᱤᱧ ᱠᱟᱱᱟ᱾ ᱩᱱᱠᱩ ᱦᱚᱲ ᱥᱟᱢᱟᱝ ᱨᱮ ᱢᱟᱥᱮ ᱤᱧᱟᱹᱜ ᱤᱡᱽᱡᱚᱛ ᱵᱟᱯᱮ ᱱᱤᱞᱟᱹᱢ ᱠᱮᱫ ᱛᱤᱧ ᱫᱚ, ᱟᱯᱮ ᱫᱚ ᱤᱧᱟᱹᱜ ᱤᱡᱽᱡᱚᱛ ᱯᱮ ᱦᱟᱛᱟᱣ ᱪᱟᱵᱟ ᱠᱮᱜᱼᱟ ᱭᱟ᱾ ᱵᱟᱝᱟ ᱥᱟᱨ, ᱟᱢᱟᱜ ᱤᱡᱽᱡᱚᱛ ᱫᱚ ᱛᱤ ᱨᱮᱞᱮ ᱦᱟᱛᱟᱣ ᱠᱮᱜᱼᱟ? ᱦᱮᱸ? ᱤᱧᱟᱹᱜ ᱤᱡᱽᱡᱚᱛ ᱛᱤᱱ ᱨᱮᱠᱚ ᱦᱟᱛᱟᱣ ᱠᱮᱜᱼᱟ? ᱟᱫᱚ ᱦᱟᱛᱟᱣ ᱥᱟᱱᱟᱭᱮᱫ ᱯᱮᱭᱟ ᱤᱧᱟᱹᱜ ᱤᱡᱽᱡᱚᱛ? ᱢᱟᱥᱮ ᱚᱸᱰᱮ ᱛᱤᱱᱟᱹᱜ ᱯᱮ ᱚᱯᱚᱢᱟᱱ ᱠᱤᱫᱤᱧᱟ᱾ ᱤᱧ ᱟᱥᱟ ᱵᱷᱚᱨᱥᱟ ᱞᱮᱱᱟ ᱡᱮ ᱯᱷᱮᱲᱚ ᱠᱮᱜᱼᱟ ᱯᱮ ᱴᱷᱤᱠ ᱜᱮ, ᱢᱟᱲᱟᱝ ᱠᱷᱚᱡᱟᱜ ᱯᱮ ᱫᱟᱲᱮ ᱨᱟᱠᱟᱵ ᱪᱟᱞᱟᱣ ᱮᱱᱟ, ᱦᱟᱱᱮ ᱯᱷᱟᱭᱱᱮᱞ ᱨᱮ ᱠᱷᱟᱱ ᱜᱮ ᱪᱮᱫ ᱱᱟᱜ ᱯᱮ ᱠᱷᱮᱲᱚ ᱠᱮᱜᱼᱟ? ᱪᱤ, ᱪᱤ, ᱪᱤ᱾ ᱤᱧ ᱢᱟ ᱚᱠᱟ ᱦᱚᱸ ᱛᱟᱲᱚ ᱢᱩᱲᱚ ᱜᱮ ᱵᱟᱹᱧ ᱠᱩᱥᱤᱭᱟᱜ ᱛᱟᱯᱮᱭᱟ, ᱚᱱᱠᱟ ᱯᱮ ᱠᱷᱮᱲᱚᱭᱟ ᱯᱷᱟᱭᱱᱮᱞ ᱨᱮ᱾ ᱟᱨ ᱟᱢ ᱫᱚ ᱥᱟᱹᱨᱤ ᱜᱮ ᱦᱚᱞᱟ ᱯᱷᱟᱭᱱᱮᱞ ᱠᱷᱮᱲᱚ ᱡᱚᱦᱚᱜ ᱫᱚ ᱦᱟᱺᱰᱤ ᱧᱩ ᱠᱟᱛᱮᱢ ᱵᱚᱞᱚ ᱞᱮᱱᱟ ᱥᱮ? ᱵᱟᱝᱟ ᱥᱟᱨ, ᱦᱟᱺᱰᱤ ᱠᱚᱫᱚ ᱵᱟᱹᱧ ᱧᱩ ᱠᱟᱜ ᱛᱟᱦᱮᱸᱫ᱾ ᱵᱟᱢ ᱧᱩ ᱟᱠᱟᱫ ᱛᱟᱦᱮᱸᱫ? ᱡᱩᱫᱤ ᱦᱟᱺᱰᱤ ᱵᱟᱝ ᱧᱩ ᱠᱟᱛᱮ ᱯᱚᱲᱤᱭᱟᱢ ᱵᱚᱞᱚ ᱞᱮᱱᱟ ᱢᱮᱱᱠᱷᱟᱱ ᱫᱚ ᱵᱚᱞ ᱢᱤᱫ ᱥᱮᱱ ᱛᱮ ᱜᱩᱰᱨᱟᱹᱣ ᱠᱟᱱᱟ ᱟᱨ ᱟᱢ ᱦᱟᱱᱟ ᱟᱣᱩᱴ ᱜᱟᱨ ᱥᱮᱱ ᱛᱮᱢ ᱫᱟᱹᱲ ᱟᱠᱟᱫᱼᱟ᱾ ᱚᱱᱛᱮ ᱨᱮᱫᱚ ᱪᱮᱫ ᱦᱮᱨᱮᱞ ᱢᱮ ᱛᱟᱦᱮᱸᱭᱟ? ᱥᱮ ᱦᱮᱨᱮᱞ ᱢᱮ ᱦᱚᱦᱚᱣᱟᱜ ᱢᱮ ᱛᱮ ᱚᱱᱛᱮ ᱫᱚᱢ ᱫᱟᱹᱲ ᱞᱮᱜᱼᱟ? ᱞᱟᱡᱟᱣ ᱥᱚᱨᱚᱢ ᱦᱚᱸ ᱵᱟᱢ ᱵᱩᱡᱷᱟᱹᱣᱮᱜᱼᱟ᱾ ᱵᱟᱝᱟ, ᱤᱧ ᱤᱱᱟᱹ ᱢᱤᱫᱴᱟᱝ ᱠᱟᱛᱷᱟ ᱦᱚᱞᱟ ᱢᱟ ᱵᱟᱹᱧ ᱵᱩᱡᱷᱟᱹᱣ ᱫᱟᱲᱮᱭᱟᱜᱼᱟ ᱟᱨ ᱠᱩᱞᱤ ᱦᱚᱸ ᱵᱟᱹᱧ ᱠᱩᱞᱤ ᱞᱮᱫ ᱢᱮᱭᱟ᱾ ᱛᱮᱦᱮᱧ ᱞᱟᱹᱭᱟᱹᱧ ᱢᱮᱥᱮ, ᱟᱣᱩᱴ ᱜᱟᱨ ᱫᱷᱟᱨᱮ ᱛᱮᱫᱚ ᱚᱠᱟ ᱥᱮᱱᱮᱢ ᱫᱟᱹᱲ ᱞᱮᱜᱼᱟ? ᱵᱚᱞ ᱯᱟᱥ ᱠᱚ ᱮᱢᱟᱜ ᱢᱮᱭᱟ ᱛᱟᱞᱟ ᱯᱩᱲᱤᱭᱟᱹ ᱨᱮ, ᱦᱟᱱᱟ ᱟᱣᱩᱴ ᱜᱟᱨ ᱫᱷᱟᱨᱮ ᱛᱮ ᱦᱟᱱᱟ ᱯᱷᱩᱲᱩᱜ ᱮᱢ ᱠᱩᱫᱟᱹᱣ ᱟᱠᱟᱫᱼᱟ᱾ ᱪᱮᱫ ᱢᱟᱥᱤᱧ ᱞᱟᱹᱭᱟᱢᱟ, ᱟᱢ ᱫᱚ ᱱᱤᱭᱟᱹ ᱠᱚᱢ ᱵᱚᱭᱚᱥ ᱨᱮᱜᱮᱢ ᱠᱟᱹᱬᱤ ᱩᱛᱟᱹᱨ ᱮᱱᱟ᱾ ᱯᱷᱩᱲᱩᱜ ᱚᱠᱟ ᱵᱚᱞ ᱚᱠᱟ ᱵᱟᱢ ᱧᱮᱞ ᱴᱷᱤᱠᱟᱹ ᱫᱟᱲᱮᱭᱟᱜ ᱠᱟᱱᱟ᱾ ᱵᱟ, ᱵᱚᱞ ᱫᱚ ᱛᱟᱞᱟ ᱯᱩᱲᱤᱭᱟᱹ ᱨᱮ ᱯᱟᱥ ᱠᱚ ᱮᱢ ᱠᱟᱜ ᱢᱮᱭᱟ, ᱚᱱᱛᱮ ᱫᱟᱹᱲ ᱵᱟᱹᱜᱤ ᱠᱟᱛᱮ ᱟᱣᱩᱴ ᱜᱟᱨ ᱫᱷᱟᱨᱮ ᱥᱮᱱ ᱛᱮ ᱦᱟᱱᱟ ᱯᱷᱩᱲᱩᱜ ᱮᱢ ᱠᱩᱫᱟᱹᱣ ᱟᱠᱟᱫ᱾ ᱚᱱᱟ ᱦᱚᱸ ᱪᱮᱫ ᱯᱷᱩᱲᱩᱜ ᱮᱢ ᱠᱩᱫᱟᱹᱣ ᱞᱮᱜᱼᱟ? ᱦᱟᱱᱟ ᱫᱚᱦᱤ ᱵᱚᱨᱟ ᱯᱷᱩᱲᱩᱜ᱾ ᱪᱮᱫ ᱚᱱᱟ ᱯᱷᱩᱲᱩᱜ ᱨᱮᱫᱚ ᱚᱠᱚᱭ ᱠᱚᱲᱟ ᱱᱚᱢᱵᱚᱨ ᱮ ᱚᱞ ᱞᱟᱜᱼᱟ ᱥᱮ? ᱚᱱᱟ ᱦᱟᱞᱟᱝ ᱮᱢ ᱫᱟᱹᱲ ᱞᱮᱜᱼᱟ᱾ ᱵᱟᱝᱟ ᱥᱟᱨ, ᱚᱱᱠᱟ ᱠᱟᱛᱷᱟ ᱫᱚ ᱵᱟᱝᱟ᱾ ᱟᱹᱭᱩᱵᱚᱜ ᱠᱟᱱ ᱛᱟᱦᱮᱸ, ᱟᱹᱭᱩᱵ ᱦᱚᱸ ᱟᱹᱭᱩᱵ ᱠᱟᱱ ᱛᱟᱦᱮᱸ ᱫᱚ ᱟᱨ ᱦᱚᱭ ᱫᱟᱜ ᱦᱤᱡᱩᱜ ᱠᱟᱱ ᱛᱟᱦᱮᱸ ᱫᱚ ᱥᱮ᱾ ᱟᱫᱚ ᱚᱱᱟ ᱦᱚᱭ ᱫᱟᱜ ᱛᱮ ᱵᱟᱹᱧ ᱴᱷᱤᱠᱟᱹ ᱜᱚᱫ ᱞᱮᱜᱼᱟ, ᱯᱷᱩᱲᱩᱜ ᱚᱠᱟ ᱵᱚᱞ ᱚᱠᱟ ᱟᱫᱚ᱾ ᱵᱟᱭ ᱴᱷᱤᱠᱟᱹ ᱞᱮᱜᱼᱟ᱾ ᱚᱱᱮ ᱚᱱᱟ ᱠᱷᱟᱹᱛᱤᱨ ᱛᱮᱜᱮ ᱦᱚᱞᱟ ᱢᱟ ᱯᱮ ᱦᱟᱨᱟᱣ ᱟᱠᱟᱱ᱾ ᱯᱷᱩᱲᱩᱜ ᱮᱢ ᱠᱩᱫᱟᱹᱣ ᱟᱠᱟᱫᱼᱟ᱾ ᱯᱷᱩᱲᱩᱜ ᱠᱩᱫᱟᱹᱣ ᱵᱟᱹᱜᱤ ᱠᱟᱛᱮ ᱡᱩᱫᱤ ᱵᱚᱞ ᱴᱷᱮᱱ ᱪᱟᱞᱟᱣ ᱠᱟᱛᱮ ᱵᱚᱞ ᱮᱢ ᱛᱷᱤᱭᱟᱹ ᱞᱮᱠᱷᱟᱱ ᱜᱩᱞᱤ ᱨᱮ ᱜᱳᱞ ᱠᱚᱜᱼᱟ ᱯᱟᱨᱟ᱾ ᱫᱟᱲᱮ ᱠᱚᱜᱼᱟ ᱯᱮ ᱦᱚᱞᱟ᱾ ᱟᱨ ᱩᱱᱤ ᱥᱩᱥᱚᱢᱟᱜ ᱠᱟᱛᱷᱟ ᱪᱮᱫ ᱤᱧ ᱞᱟᱹᱭᱟᱢᱟ, ᱦᱚᱞᱟ ᱠᱤᱯᱚᱨ ᱮ ᱪᱟᱞᱟᱣ ᱟᱠᱟᱱᱟ, ᱵᱚᱞ ᱞᱮᱸᱜᱟ ᱯᱟᱥᱴᱟ ᱠᱚ ᱛᱷᱤᱭᱟᱹ ᱠᱟᱣᱫᱮ ᱠᱷᱟᱱ ᱟᱡ ᱡᱚᱡᱚᱢ ᱯᱟᱥᱴᱟ ᱥᱮᱫ ᱨᱮ ᱠᱟᱰᱟ ᱵᱟᱲᱟᱜ ᱠᱟᱱᱟ᱾ ᱚᱱᱟ ᱡᱚᱡᱚᱢ ᱯᱟᱥᱴᱟ ᱥᱮᱫ ᱨᱮᱫᱚ ᱪᱮᱫ ᱪᱚ ᱯᱩᱴᱠᱟᱹᱭ ᱦᱟᱞᱟᱝ ᱮᱫ ᱠᱚ ᱛᱟᱦᱮᱸᱫ, ᱚᱱᱟ ᱛᱮᱜᱮ ᱠᱟᱰᱟ ᱵᱟᱲᱟᱜ ᱠᱟᱱ ᱛᱟᱦᱮᱸᱫ᱾ ᱟᱯᱮ ᱤᱫᱤ ᱠᱟᱛᱮ ᱫᱚ ᱵᱟᱝ ᱜᱟᱱᱚᱜᱼᱟ, ᱵᱟᱲᱟᱭ ᱠᱮᱜᱼᱟ ᱯᱮ᱾ ᱧᱮᱞ ᱢᱮ, ᱱᱤᱭᱟᱹ ᱫᱷᱟᱣ ᱠᱷᱚᱱᱤᱧ ᱞᱟᱹᱭ ᱟᱯᱮ ᱠᱟᱱᱟ ᱡᱮ ᱦᱚᱞᱟ ᱚᱠᱟ ᱞᱮᱠᱟ ᱯᱮ ᱵᱷᱩᱞ ᱠᱮᱜᱼᱟ, ᱟᱨ ᱫᱩᱦᱲᱟᱹ ᱢᱮᱪ ᱨᱮ ᱚᱱᱠᱟ ᱟᱞᱚ ᱯᱮ ᱵᱷᱩᱞᱟ᱾ ᱟᱨ ᱵᱟᱝᱠᱷᱟᱱ ᱫᱚ ᱟᱫᱚ ᱤᱧ ᱫᱚ ᱠᱳᱪ ᱜᱮ ᱵᱟᱹᱧ ᱛᱤᱸᱜᱩᱱᱟ, ᱟᱫᱚ ᱠᱷᱮᱞᱳ ᱠᱚ ᱵᱚᱱᱫ ᱯᱮ, ᱵᱟᱹᱜᱤ ᱪᱟᱵᱟᱭ ᱯᱮ᱾ ᱵᱟᱝᱟ ᱥᱟᱨ, ᱚᱱᱠᱟᱱ ᱠᱟᱛᱷᱟ ᱫᱚ ᱵᱟᱝᱟ, ᱟᱫᱚ ᱫᱤᱱ ᱦᱤᱞᱳᱜ ᱫᱚ ᱱᱟᱜ ᱵᱟᱞᱮ ᱵᱷᱩᱞᱟ᱾ ᱫᱤᱱ ᱦᱤᱞᱳᱜ ᱵᱟᱯᱮ ᱵᱷᱩᱞᱟ? ᱴᱷᱤᱠ ᱜᱮᱭᱟ, ᱴᱷᱤᱠ ᱜᱮᱭᱟ, ᱡᱟᱦᱟᱸ ᱜᱚᱫ ᱟᱠᱟᱱ ᱜᱮ ᱚᱱᱟ ᱠᱚ ᱠᱟᱛᱷᱟ ᱫᱚ᱾ ᱮ ᱪᱩᱢᱠᱤ, ᱚᱱᱮ ᱛᱤᱱᱟᱹᱝ ᱠᱚ ᱠᱟᱛᱷᱟᱧ ᱞᱟᱹᱭᱟᱫ ᱢᱮᱭᱟ, ᱚᱱᱟ ᱠᱚ ᱯᱟᱞᱮ ᱟᱸᱡᱚᱢ ᱛᱮᱢ ᱟᱹᱲᱤᱥᱮᱱᱟ? ᱵᱟᱝᱟ ᱠᱳᱪ, ᱵᱟᱹᱧ ᱟᱹᱲᱤᱥᱚᱜ ᱠᱟᱱᱟ, ᱟᱹᱲᱤᱥ ᱦᱳᱭ, ᱦᱳᱭ, ᱟᱞᱚᱢ ᱟᱹᱲᱤᱥᱚᱜᱼᱟ᱾ ᱟᱫᱚᱧ ᱠᱳᱪ ᱠᱟᱱᱟ ᱥᱮ, ᱦᱚᱞᱟ ᱯᱮ ᱦᱟᱨᱟᱣᱮᱱᱟ ᱯᱷᱟᱭᱱᱮᱞ ᱨᱮ, ᱟᱹᱰᱤ ᱫᱩᱠᱤᱧ ᱵᱩᱡᱷᱟᱹᱣ ᱠᱮᱜᱼᱟ᱾ ᱚᱱᱟ ᱠᱷᱟᱹᱛᱤᱨ ᱢᱟᱱᱮ ᱴᱮᱱᱥᱚᱱ ᱛᱮ ᱚᱱᱟ ᱵᱟᱹᱲᱛᱤ ᱠᱟᱛᱷᱟᱧ ᱞᱟᱹᱭ ᱜᱚᱫᱟᱜ ᱢᱮᱭᱟ᱾ ᱟᱞᱚᱢ ᱟᱹᱲᱤᱥᱚᱜᱼᱟ, ᱦᱳᱭ᱾ ᱴᱷᱤᱠ ᱜᱮᱭᱟ, ᱫᱩ ᱚᱲᱟᱜ ᱛᱮ ᱨᱩᱣᱟᱹᱲ ᱢᱮ᱾ ᱦᱟᱯᱮ, ᱱᱟᱝᱠᱩ ᱥᱩᱥᱚᱢᱟ ᱛᱟᱠᱚ ᱠᱚ ᱚᱠᱟᱭᱮᱱᱟ, ᱩᱱᱠᱩᱣᱟᱜ ᱠᱷᱚᱵᱚᱨ ᱠᱟᱹᱡ ᱤᱧ ᱦᱟᱛᱟᱣ ᱧᱚᱜ ᱞᱮᱜᱮ᱾ ᱦᱚᱸ, ᱴᱷᱤᱠ ᱜᱮᱭᱟ, ᱛᱚᱵᱮᱧ ᱪᱟᱞᱟᱜ ᱠᱟᱱᱟ ᱤᱧ ᱫᱚ᱾ ᱴᱷᱤᱠ ᱜᱮᱭᱟ, ᱴᱷᱤᱠ ᱜᱮᱭᱟ, ᱪᱟᱞᱟᱜ ᱢᱮ, ᱪᱟᱞᱟᱜ ᱢᱮ᱾ ᱡᱟᱹᱯᱤᱫ ᱞᱟᱹᱭᱟᱢ, ᱫᱩᱦᱲᱟᱹ ᱡᱟᱹᱯᱤᱫ ᱨᱩᱣᱟᱹᱲ ᱢᱮ ᱪᱟᱞᱟᱜ ᱛᱮ᱾ ᱠᱷᱮᱞᱳ ᱢᱟ ᱚᱱᱮ ᱚᱱᱠᱟ ᱯᱮ ᱠᱷᱮᱞᱳ ᱠᱮᱜᱼᱟ᱾ ᱥᱟᱞᱟ, ᱢᱟᱲᱟᱝ ᱠᱷᱚᱡᱟᱜ ᱫᱚ ᱴᱷᱤᱠ ᱜᱮᱠᱚ ᱠᱷᱮᱞᱳ ᱤᱫᱤ ᱠᱮᱜᱼᱟ, ᱢᱮᱱᱠᱷᱟᱱ ᱯᱷᱟᱭᱱᱮᱞ ᱨᱮᱜᱮ ᱠᱚ ᱦᱟᱱᱟ ᱦᱟᱱᱠᱟ ᱠᱮᱫ ᱫᱚ᱾ ᱪᱤ, ᱟᱹᱰᱤ ᱞᱟᱡᱟᱣ ᱚᱯᱚᱢᱟᱱᱮᱢ ᱵᱩᱡᱷᱟᱹᱣᱟ᱾